ᱟᱨ ᱱᱚᱜᱼᱚᱭ ᱵᱚᱱ ᱧᱮᱞ ᱮᱫᱟ, ᱟᱹᱰᱤ ᱢᱟᱨᱟᱝ ᱤᱭᱟᱹ ᱠᱟᱱᱟ, ᱫᱟᱨᱦᱟ ᱞᱮᱠᱟ ᱧᱮᱞᱚᱜ ᱠᱟᱱᱟ ᱱᱚᱜᱼᱚᱭ᱾ ᱢᱮᱱᱠᱷᱟᱱ ᱱᱚᱰᱮ ᱫᱚ ᱤᱭᱟᱹ ᱠᱟᱱᱟ, ᱡᱚᱝᱥᱚᱱ, ᱢᱟᱱᱮ ᱡᱮᱞᱮᱠᱟ ᱨᱮᱞ ᱜᱟᱹᱰᱤ ᱡᱚᱝᱥᱚᱱ, ᱴᱷᱤᱠ ᱚᱱᱠᱟ ᱜᱮ ᱱᱚᱰᱮ ᱦᱚᱸ ᱢᱤᱫᱴᱮᱡ ᱡᱚᱝᱥᱚᱱ ᱠᱟᱱᱟ᱾ ᱟᱨ ᱢᱤᱫ ᱱᱟᱠᱷᱟ ᱛᱮ ᱢᱮᱱᱟᱜᱼᱟ ᱪᱟᱢᱯᱟ ᱜᱟᱰᱟ, ᱦᱟᱱᱟ ᱱᱟᱠᱷᱟ ᱦᱟᱱᱛᱮ ᱫᱚ ᱪᱟᱢᱯᱟ ᱜᱟᱰᱟ, ᱟᱨ ᱱᱚᱜᱼᱚ ᱱᱚᱛᱮ ᱫᱚ ᱵᱷᱳᱨ ᱜᱟᱰᱟ᱾ ᱢᱟᱱᱮ ᱱᱚᱰᱮ ᱢᱤᱫᱴᱮᱡ ᱡᱚᱝᱥᱚᱱ ᱟᱹᱰᱤ ᱢᱟᱨᱟᱝ ᱤᱭᱟᱹ ᱠᱟᱱᱟ᱾ ᱟᱨ ᱱᱚᱣᱟ ᱡᱟᱭᱜᱟ ᱨᱮᱭᱟᱜ ᱧᱩᱛᱩᱢ ᱤᱧ ᱞᱟᱹᱭ ᱯᱮᱭᱟ ᱱᱟᱦᱟᱜ᱾ ᱟᱫᱚ ᱛᱷᱚᱲᱟ ᱯᱮ ᱵᱩᱡᱷᱟᱹᱣᱟ ᱱᱟᱦᱟᱜ ᱱᱚᱣᱟ ᱫᱚ ᱚᱠᱟ ᱡᱟᱭᱜᱟ ᱠᱟᱱᱟ ᱢᱮᱱᱛᱮ, ᱢᱮᱱᱠᱷᱟᱱ ᱢᱟᱲᱟᱝ ᱨᱮ ᱛᱷᱚᱲᱟᱧ ᱧᱮᱞ ᱦᱚᱪᱚ ᱯᱮᱭᱟ᱾ ᱱᱚᱜᱼᱚᱭ, ᱚᱱᱟ ᱫᱚ ᱠᱷᱩᱱᱴᱤ ᱠᱚ ᱵᱤᱫ ᱠᱟᱜᱼᱟ, ᱦᱚᱸᱜᱼᱚ ᱱᱚᱝᱠᱟ ᱫᱚ ᱱᱚᱜᱼᱚᱭ ᱧᱮᱞᱚᱜ ᱠᱟᱱᱟ ᱱᱚᱜᱼᱚᱭ᱾ ᱟᱨ ᱦᱟᱹᱱᱠᱩ ᱦᱟᱹᱱᱠᱩ ᱧᱮᱞᱚᱜ ᱠᱟᱱᱟ, ᱦᱟᱹᱱᱠᱩ ᱞᱟᱹᱣᱠᱟᱹ, ᱦᱟᱱᱮ ᱛᱚ ᱞᱟᱹᱣᱠᱟᱹ᱾ ᱟᱨ ᱚᱱᱠᱟᱛᱮ ᱢᱮᱱᱟᱜ ᱠᱚᱣᱟ ᱦᱟᱹᱠᱩ ᱜᱚᱡ᱾ ᱢᱮᱱᱠᱷᱟᱱ ᱦᱟᱱᱟ ᱦᱟᱱᱟ ᱦᱟᱱᱮ ᱤᱭᱟᱹ ᱜᱟᱡᱟᱲ ᱧᱮᱞᱚᱜ ᱠᱟᱱ, ᱱᱚᱰᱮ ᱢᱮᱱᱟᱜ ᱠᱚᱣᱟ ᱠᱩᱞᱟᱹᱭ ᱠᱚ ᱟᱨ ᱛᱚᱨᱦᱚᱫ, ᱵᱤᱡᱤ, ᱪᱮᱢᱮᱧ, ᱨᱩᱸᱰᱟᱹ ᱱᱚᱰᱮ ᱦᱮᱱᱟᱜ ᱠᱚᱣᱟ, ᱴᱷᱤᱠ ᱛᱮ ᱦᱮᱱᱟᱜ ᱠᱚᱣᱟ᱾ ᱟᱨ ᱟᱹᱰᱤᱜᱟᱱ ᱱᱚᱰᱮ ᱢᱮᱱᱟᱜ ᱠᱚᱣᱟ, ᱢᱮᱱᱠᱷᱟᱱ ᱱᱚᱣᱟ ᱡᱟᱭᱜᱟ ᱨᱮᱫᱚ ᱢᱟᱱᱮ ᱪᱮᱫ ᱞᱮᱠᱟ ᱯᱟᱨᱠ ᱞᱮᱠᱟ ᱢᱮᱱᱟᱜᱼᱟ, ᱟᱹᱰᱤ ᱢᱚᱡᱽ ᱡᱟᱭᱜᱟ ᱠᱟᱱᱟ᱾ ᱟᱨ ᱱᱚᱜᱼᱚ ᱱᱚᱣᱟ ᱡᱟᱭᱜᱟ ᱨᱮ ᱢᱤᱫᱴᱮᱱ ᱢᱚᱡᱽ ᱤᱭᱟᱹ ᱠᱚ ᱵᱮᱱᱟᱣ ᱠᱟᱜᱼᱟ, ᱯᱤᱠᱱᱤᱠ ᱥᱯᱚᱴ ᱦᱚᱸᱠᱚ ᱵᱮᱱᱟᱣ ᱠᱟᱜᱼᱟ, ᱚᱱᱟ ᱫᱚ ᱦᱟᱸᱜ ᱱᱟᱛᱮ ᱱᱟᱦᱟᱜ᱾ ᱟᱫᱚ ᱚᱱᱟ ᱞᱟᱦᱟᱨᱮ ᱱᱚᱜᱼᱚ ᱱᱚᱱᱛᱮ ᱵᱮᱱ ᱧᱮᱞ ᱦᱚᱪᱚ ᱠᱚᱣᱟ, ᱦᱟᱱᱟ ᱵᱨᱤᱡᱽ ᱟᱹᱰᱤ ᱢᱟᱨᱟᱝ, ᱦᱟᱱᱮ ᱦᱟᱱᱮ ᱱᱚᱜᱼᱚᱭ ᱛᱤᱱᱟᱹᱜ ᱢᱚᱡᱽ ᱵᱨᱤᱡᱽ, ᱛᱤᱱᱟᱹᱜ ᱡᱤᱞᱤᱧ ᱧᱮᱞᱚᱜ ᱠᱟᱱᱟ᱾ ᱱᱚᱰᱮ ᱟᱹᱰᱤ ᱢᱟᱨᱟᱝ ᱵᱨᱤᱡᱽ ᱠᱟᱱᱟ, ᱟᱨ ᱱᱚᱰᱮ ᱫᱚ ᱰᱮᱢ, ᱢᱟᱱᱮ ᱠᱚ ᱵᱮᱱᱟᱣ ᱠᱟᱜ ᱰᱮᱢ᱾ ᱛᱚ ᱱᱚᱣᱟ ᱵᱨᱤᱡᱽ ᱢᱟᱱᱮ ᱱᱚᱛᱮ ᱫᱚ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱯᱟᱣᱟᱨ ᱯᱨᱚᱡᱮᱠᱴ ᱢᱮᱱᱟᱜᱼᱟ᱾ ᱱᱚᱰᱮ ᱠᱷᱚᱱ ᱠᱟᱨᱮᱱᱴ ᱠᱚ ᱵᱮᱱᱟᱣ ᱮᱫᱟ᱾ ᱟᱫᱚ ᱱᱚᱜᱼᱚ ᱱᱚᱝᱠᱟ ᱛᱮ, ᱟᱨ ᱱᱚᱣᱟ ᱤᱭᱟᱹ ᱫᱚ ᱪᱟᱠᱟ ᱢᱮᱱᱟᱜᱼᱟ, ᱚᱱᱟ ᱫᱚ ᱰᱷᱟᱠᱟ ᱤᱫᱤᱭᱟ, ᱰᱷᱟᱠᱟ ᱟᱹᱜᱩᱭᱟ ᱥᱚᱢᱚᱭ ᱨᱮ, ᱦᱟᱱᱟ ᱥᱮ ᱱᱚᱣᱟ ᱥᱮ ᱨᱮᱞ ᱜᱟᱹᱰᱤ ᱞᱮᱠᱟ᱾ ᱟᱨ ᱱᱟᱦᱟᱜ ᱧᱮᱞ ᱪᱮᱫ ᱯᱮ ᱠᱟᱱᱟ, ᱱᱚᱜᱼᱚᱭ ᱱᱚᱝᱠᱟ ᱛᱮ ᱵᱟᱭᱤᱠ ᱮᱢ ᱟᱹᱜᱩᱭ ᱠᱷᱟᱡ ᱱᱚᱸᱰᱮ ᱫᱷᱟᱹᱨᱤᱡ ᱮᱢ ᱟᱹᱜᱩᱭᱟ, ᱢᱮᱱᱠᱷᱟᱱ ᱦᱟᱱᱛᱮ ᱱᱟᱛᱮ ᱵᱟᱝ ᱯᱟᱨᱚᱢᱚᱜᱼᱟ᱾ ᱚᱱᱟ ᱨᱮᱞ ᱥᱚᱲᱚᱠ ᱢᱮᱱᱟᱜᱼᱟ, ᱱᱚᱸᱰᱮ ᱫᱷᱟᱹᱨᱤᱡ ᱵᱟᱭᱤᱠ ᱫᱚᱢ ᱟᱹᱜᱩ ᱫᱟᱲᱮᱭᱟᱜᱼᱟ, ᱢᱮᱱᱠᱷᱟᱱ ᱦᱟᱱᱛᱮ ᱱᱟᱛᱮ ᱵᱟᱝ ᱯᱟᱨᱚᱢᱚᱜᱼᱟ, ᱮᱥᱮᱫ ᱜᱮᱭᱟ᱾ ᱟᱨ ᱱᱚᱣᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱞᱟᱣᱴᱤ᱾ ᱮᱱᱟᱱ ᱨᱮᱧ ᱞᱟᱹᱭᱤᱧ ᱢᱮᱱ ᱞᱮᱫᱟ, ᱟᱫᱚ ᱛᱷᱚᱲᱟ ᱵᱚᱞᱮ ᱚᱱᱟ ᱪᱤᱱᱦᱟᱹ ᱥᱮ ᱚᱱᱟ ᱠᱚ ᱵᱟᱯᱮ ᱧᱮᱞ ᱞᱮᱠᱷᱟᱡ ᱪᱤᱠᱟᱹ ᱯᱮ ᱵᱩᱡᱷᱟᱹᱣᱟ? ᱟᱫᱚ ᱚᱱᱟ ᱞᱟᱣᱴᱤ ᱠᱟᱱᱟ᱾ ᱱᱚᱣᱟ ᱫᱚ ᱞᱟᱣᱴᱤ ᱵᱨᱤᱡᱽ ᱠᱚ ᱢᱮᱛᱟᱜᱼᱟ, ᱦᱟᱱᱮ ᱢᱟᱨᱟᱝ ᱩᱛᱟᱹᱨ᱾ ᱟᱨ ᱱᱚᱸᱰᱮ ᱫᱚ ᱫᱤᱱ ᱜᱮ ᱦᱚᱲ ᱠᱚ ᱦᱤᱡᱩᱜ ᱟᱠᱚ, ᱱᱚᱸᱰᱮ ᱠᱚ ᱟᱰᱰᱟ ᱠᱚ ᱢᱟᱨᱟᱣᱟ ᱟᱨ ᱠᱷᱮᱞᱟ ᱫᱷᱩᱞᱟ ᱠᱚ ᱢᱮᱱᱟᱜᱼᱟ ᱱᱚᱸᱰᱮ ᱱᱟᱦᱟᱜ᱾ ᱟᱨ ᱚᱠᱚᱭ ᱠᱚᱪᱚᱝ ᱯᱟᱥᱮᱡ ᱵᱟᱯᱮ ᱧᱮᱞ ᱠᱟᱜ ᱠᱷᱟᱱ, ᱱᱚᱜᱼᱚ ᱱᱚᱣᱟ ᱫᱚ ᱰᱩᱵᱰᱩᱵᱤ᱾ ᱱᱚᱜᱼᱚᱭ ᱱᱚᱣᱟ ᱫᱚ ᱰᱩᱵᱰᱩᱵᱤ᱾ ᱱᱚᱜᱼᱚᱭ ᱪᱮᱫ ᱞᱮᱠᱟ ᱨᱟᱠᱟᱵᱚᱜ ᱠᱟᱱᱟ᱾ ᱱᱚᱣᱟ ᱡᱩᱫᱤ ᱢᱤᱫᱴᱮᱱ ᱱᱚᱝᱠᱟᱢ ᱨᱟᱠᱟᱵᱟ ᱫᱟᱜ ᱠᱷᱚᱡ, ᱱᱚᱣᱟ ᱨᱮ ᱟᱭᱢᱟ ᱰᱷᱮᱨ ᱦᱟᱹᱠᱩ ᱠᱚ ᱛᱟᱦᱮᱱᱟ᱾ ᱤᱪᱟᱹᱜ ᱦᱟᱹᱠᱩ ᱠᱚ ᱟᱨ ᱫᱩᱬᱤ ᱦᱟᱹᱠᱩ ᱠᱚ, ᱟᱭᱢᱟ ᱱᱚᱝᱠᱟ ᱠᱚ ᱛᱟᱦᱮᱱᱟ, ᱨᱮᱲᱮᱫ ᱠᱚᱠᱚ ᱛᱟᱦᱮᱱᱟ ᱱᱚᱣᱟ ᱨᱮ᱾ ᱟᱫᱚ ᱱᱚᱣᱟ ᱟᱨ ᱱᱚᱜᱼᱚ ᱱᱟ ᱡᱟᱦᱟᱸ ᱧᱮᱞᱚᱜ ᱠᱟᱱᱟ, ᱱᱚᱜᱼᱚ ᱱᱟ ᱟᱹᱰᱤ ᱢᱟᱨᱟᱝ ᱡᱟᱭᱜᱟ ᱛᱮ ᱢᱮᱱᱟᱜᱼᱟ ᱦᱟᱱᱮ᱾ ᱟᱫᱚ ᱰᱩᱵᱰᱩᱵᱤ ᱵᱟᱝ ᱧᱮᱞᱚᱜ, ᱛᱤᱱᱟᱹᱜ ᱢᱟᱨᱟᱝ ᱡᱟᱭᱜᱟ ᱛᱮ ᱰᱩᱵᱰᱩᱵᱤ, ᱛᱟᱦᱚᱞᱮ ᱛᱤᱱᱟᱹᱜ ᱰᱷᱮᱨ ᱦᱟᱹᱠᱩ ᱢᱮᱱᱟᱜ ᱠᱚᱣᱟ ᱱᱚᱰᱮ? ᱟᱹᱰᱤ ᱰᱷᱮᱨ ᱦᱮᱱᱟᱜ ᱠᱚᱣᱟ ᱱᱚᱣᱟ ᱨᱮ᱾ ᱟᱨ ᱚᱱᱟᱛᱮ ᱦᱟᱹᱱᱠᱩ ᱦᱟᱱᱛᱮ ᱡᱟᱹᱞᱤᱭᱟᱹ ᱦᱮᱱᱟᱜ ᱠᱚᱣᱟ, ᱦᱟᱹᱱᱠᱩ ᱦᱟᱱᱛᱮ ᱠᱚ ᱧᱮᱞᱚᱜ ᱠᱟᱱ, ᱩᱱᱠᱩ ᱫᱚ ᱚᱱᱮ ᱞᱟᱹᱣᱠᱟᱹᱧ ᱞᱟᱹᱭ ᱠᱮᱫ, ᱚᱸᱰᱮ ᱞᱟᱹᱣᱠᱟᱹ ᱞᱮᱠᱟ ᱠᱚ ᱦᱟᱱᱮ ᱢᱮᱱᱟᱜ ᱠᱚ, ᱴᱷᱮᱞᱟᱣ ᱵᱟᱲᱟᱭ ᱫᱟᱠᱚ ᱚᱱᱟ ᱠᱚᱨᱮ᱾ ᱟᱨ ᱢᱤᱫᱴᱮᱡ ᱦᱟᱹᱱ ᱦᱟᱱᱛᱮ ᱧᱮᱞ ᱦᱟᱹᱱᱤ, ᱦᱟᱹᱱᱤ ᱦᱟᱹᱠᱩᱭ ᱡᱷᱟᱹᱞᱤ ᱚᱰᱟᱣ ᱫᱟ ᱵᱮᱲᱦᱟᱭ ᱛᱮ, ᱦᱟᱸᱰᱮ ᱡᱷᱟᱹᱞᱤ ᱠᱚᱣᱟᱭ᱾ ᱛᱟᱨ ᱢᱟᱱᱮ ᱱᱚᱰᱮ ᱟᱹᱰᱤ ᱜᱮ ᱦᱟᱹᱠᱩ ᱢᱮᱱᱟᱜ ᱠᱚᱣᱟ᱾ ᱟᱫᱚ ᱡᱟᱦᱟᱸ ᱛᱤᱥ ᱯᱮ ᱦᱤᱡᱩᱜ ᱠᱷᱟᱡ ᱞᱟᱦᱩᱴᱤ ᱵᱨᱤᱡᱽ ᱦᱤᱡᱩᱜ ᱯᱮ, ᱟᱨ ᱱᱚᱣᱟ ᱞᱟᱦᱩᱴᱤ ᱵᱨᱤᱡᱽ ᱨᱮ ᱯᱮ ᱧᱮᱞ ᱫᱟᱲᱮᱭᱟᱜᱼᱟ᱾ ᱟᱨ ᱧᱮᱞ ᱡᱚᱝ ᱞᱮᱠᱟᱱ ᱡᱟᱭᱜᱟ ᱢᱮᱱᱟᱜᱼᱟ ᱱᱚᱰᱮ᱾ ᱟᱨ ᱱᱚᱜᱼᱚᱭ ᱧᱮᱞ ᱫᱟᱜ ᱪᱮᱫ ᱞᱮᱠᱟ ᱱᱚᱣᱟ ᱱᱟᱠᱷᱟ ᱧᱩᱛ ᱜᱮ ᱧᱮᱞᱚᱜ ᱠᱟᱱᱟ ᱫᱟᱜ, ᱦᱟᱱᱮ ᱯᱩᱨᱟᱹ ᱧᱩᱛ ᱜᱮ, ᱟᱹᱰᱤ ᱠᱷᱟᱹᱱᱫᱽᱨᱤᱧᱟ ᱱᱚᱰᱮ᱾ ᱱᱚᱰᱮ ᱟᱨ ᱚᱱᱟ, ᱟᱨ ᱦᱟᱱᱟ ᱥᱟ ᱱᱚᱣᱟ ᱥᱟ ᱫᱚ ᱚᱱᱮ ᱠᱚ ᱡᱟᱦᱟᱸ ᱠᱚ ᱱᱚᱰᱮ ᱥᱤᱢᱮᱱᱴ ᱛᱮᱠᱚ ᱰᱷᱟᱞᱟᱭ ᱨᱟᱠᱟᱵ ᱠᱟᱜᱼᱟ ᱠᱚ᱾ ᱟᱨ ᱱᱚᱰᱮ ᱟᱹᱰᱤ ᱢᱚᱡᱽ ᱠᱚ ᱵᱮᱱᱟᱣ ᱠᱟᱜᱼᱟ᱾ ᱱᱚᱝᱠᱟ ᱪᱟᱞᱟᱜᱼᱟ, ᱦᱟᱱᱛᱮ ᱨᱮᱠᱚ ᱯᱟᱣᱟᱨ ᱯᱨᱚᱡᱮᱠᱴ ᱵᱮᱱᱟᱣ ᱠᱟᱜᱼᱟ, ᱦᱟᱱ ᱦᱟᱸᱰᱮ ᱧᱮᱞᱚᱜ ᱠᱟᱱᱟ, ᱦᱟᱱᱮ ᱚᱸᱰᱮ ᱠᱚ ᱵᱮᱱᱟᱣ ᱠᱟᱜᱼᱟ ᱠᱚ᱾ ᱟᱫᱚ ᱚᱸᱰᱮ ᱠᱷᱚᱱ ᱜᱮ ᱠᱟᱨᱮᱱᱴ ᱠᱚ ᱥᱟᱯᱞᱟᱭ ᱫᱟᱠᱚ᱾ ᱟᱨ ᱱᱚᱜᱼᱚ ᱱᱚᱰᱮ ᱫᱚ ᱡᱟᱦᱟᱸ ᱫᱚ ᱱᱚᱰᱮ ᱥᱳᱞᱟᱨ ᱞᱟᱭᱤᱴ ᱢᱮᱱᱟᱜᱼᱟ, ᱢᱟᱱᱮ ᱠᱟᱨᱮᱱᱴ ᱜᱮᱠᱚ ᱞᱟᱜᱟᱣ ᱠᱟᱜᱼᱟ ᱠᱚ᱾ ᱛᱚ ᱱᱚᱜᱼᱚ ᱱᱚᱰᱮ ᱫᱚ ᱫᱟᱜ ᱰᱩᱵᱟᱹ ᱫᱤᱱ ᱥᱮ ᱮᱢᱚᱱ ᱫᱤᱱ ᱦᱚᱸ ᱱᱚᱜᱼᱚ ᱱᱟ ᱰᱩᱵᱰᱩᱵᱤ ᱫᱚ ᱱᱚᱰᱮ ᱟᱹᱛᱩᱜᱼᱟ, ᱱᱚᱰᱮ ᱟᱹᱛᱩᱜᱼᱟ, ᱱᱚᱰᱮ ᱡᱟᱢᱚᱜᱼᱟ᱾ ᱛᱚ ᱚᱱᱟ ᱤᱭᱟᱹᱛᱮ ᱵᱟᱠᱚ ᱡᱟᱢ ᱦᱚᱪᱚᱣᱟᱜᱼᱟ, ᱦᱟᱱ ᱦᱟᱱᱛᱮ ᱨᱮᱠᱚ ᱫᱟᱨᱟᱢ ᱠᱟᱜᱼᱟ, ᱦᱟᱱᱮ ᱦᱟᱱᱠᱟᱛᱮ ᱠᱷᱩᱱᱴᱤ ᱠᱚ ᱵᱤᱫ ᱠᱟᱜᱼᱟ ᱟᱨ ᱟᱲᱮ ᱠᱟᱜᱼᱟ ᱠᱚ, ᱚᱱᱟ ᱨᱮᱠᱚ ᱫᱟᱨᱟᱢ ᱠᱟᱜᱼᱟ, ᱰᱩᱵᱰᱩᱵᱤ ᱱᱚᱛᱮ ᱵᱟᱠᱚ ᱦᱮᱡ ᱦᱚᱪᱚᱣᱟᱜ ᱠᱟᱱᱟ᱾ ᱱᱚᱰᱮ ᱦᱮᱡ ᱞᱮᱱᱠᱷᱟᱱ ᱱᱚᱣᱟ ᱡᱟᱢᱚᱜᱼᱟ, ᱫᱟᱜ ᱵᱟᱝ ᱪᱟᱞᱟᱜᱼᱟ, ᱵᱞᱚᱠᱚᱜᱼᱟ᱾ ᱚᱱᱟᱛᱮ ᱱᱚᱣᱟ ᱠᱚ ᱞᱟᱜᱟᱣ ᱠᱟᱜᱼᱟ᱾ ᱟᱨ ᱱᱚᱜᱼᱚ ᱱᱚᱛᱮ ᱚᱱᱟ ᱫᱚᱧ ᱵᱮᱱᱟᱣ ᱧᱮᱞ ᱦᱚᱪᱚ ᱯᱮ ᱤᱭᱟᱹ ᱫᱚ, ᱜᱤᱫᱽᱨᱟᱹ ᱠᱷᱮᱞᱳᱰ ᱡᱟᱭᱜᱟ ᱫᱚ ᱱᱚᱜᱼᱚᱭ᱾ ᱟᱨ ᱦᱟᱱᱠᱩ ᱚᱸᱰᱮ ᱥᱮᱬᱟ ᱦᱚᱲ ᱠᱚ ᱢᱮᱱᱟᱜ ᱠᱚᱣᱟ᱾ ᱱᱚᱸᱰᱮ ᱫᱚ ᱜᱤᱫᱽᱨᱟᱹ ᱠᱚ ᱟᱹᱰᱤ ᱢᱚᱡᱽ ᱠᱚ ᱠᱷᱮᱞᱳᱰᱟ, ᱠᱩᱠᱩᱣᱟᱜ ᱠᱚ ᱢᱮᱱᱟᱜᱼᱟ᱾ ᱟᱨ ᱚᱸᱰᱮ ᱠᱚ ᱡᱤᱠᱤ ᱯᱷᱮᱰ ᱚᱱᱟ ᱠᱚ ᱢᱮᱱᱟᱜᱼᱟ᱾ ᱟᱨ ᱟᱹᱰᱤ ᱠᱟᱡᱟᱠ ᱱᱚᱸᱰᱮ ᱜᱤᱫᱽᱨᱟᱹ ᱠᱚ ᱦᱤᱡᱩᱜᱼᱟ, ᱠᱷᱮᱞᱳᱰ ᱟᱠᱚ ᱚᱱᱠᱟ᱾ ᱟᱨ ᱱᱟᱦᱟᱜ ᱱᱚᱛᱮ ᱫᱚ ᱦᱟᱱᱮ ᱞᱟᱦᱩᱴᱤ ᱵᱨᱤᱡᱽ ᱥᱮᱫ ᱠᱟᱱᱟ᱾ ᱟᱫᱚ ᱱᱚᱣᱟ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ᱾ ᱱᱚᱣᱟ ᱯᱮ ᱧᱮᱞ ᱠᱟᱜ ᱜᱮᱭᱟ ᱡᱮ ᱱᱚᱣᱟ ᱡᱟᱭᱜᱟ ᱨᱮᱫᱚ ᱟᱹᱰᱤ ᱯᱷᱮᱢᱟᱥ ᱡᱟᱭᱜᱟ, ᱢᱚᱡᱽ ᱡᱟᱭᱜᱟ ᱠᱟᱱᱟ᱾ ᱟᱨ ᱱᱚᱸᱰᱮ ᱠᱷᱚᱱ ᱞᱟᱦᱩᱴᱤ ᱵᱨᱤᱡᱽ ᱠᱷᱚᱱ ᱯᱟᱣᱟᱨ ᱯᱨᱚᱡᱮᱠᱴ ᱪᱟᱞᱟᱜ ᱠᱟᱱᱛᱮ ᱥᱮ ᱱᱚᱸᱰᱮ ᱰᱮᱢ ᱠᱚ ᱵᱮᱱᱟᱣ ᱟᱠᱟᱫ ᱛᱮ ᱱᱚᱸᱰᱮ ᱢᱚᱡᱽ ᱢᱤᱫᱴᱮᱱ ᱟᱨ ᱥᱚᱨᱠᱟᱨᱟᱜ ᱵᱮᱱᱤᱯᱷᱤᱴ ᱦᱩᱭᱩᱜ ᱠᱟᱱᱟ, ᱥᱟᱶᱛᱮ ᱯᱟᱵᱽᱞᱤᱠᱟᱜ ᱦᱚᱸ ᱦᱩᱭᱩᱜ ᱠᱟᱱᱟ᱾ ᱟᱫᱚ ᱱᱤᱭᱟᱹ ᱠᱚ ᱚᱠᱛᱮ ᱨᱮ ᱦᱚᱲ ᱠᱚ ᱠᱚᱢᱟᱣ ᱜᱮᱭᱟ, ᱵᱷᱤᱲ ᱠᱚᱢ, ᱯᱤᱠᱱᱤᱠ ᱱᱤᱛᱚᱜ ᱵᱟᱠᱚ ᱡᱚᱢ ᱮᱫᱟ, ᱞᱟᱦᱟ ᱧᱚᱜ ᱛᱮᱠᱚ ᱡᱚᱢ ᱠᱮᱫᱟ ᱠᱚ᱾ ᱢᱮᱱᱠᱷᱟᱱ ᱟᱹᱰᱤ ᱢᱚᱡᱽ ᱚᱱᱟ ᱚᱠᱛᱮ ᱨᱮ ᱛᱟᱦᱮᱸ ᱠᱟᱱᱟ, ᱢᱮᱱᱠᱷᱟᱱ ᱛᱟᱭᱚᱢ ᱜᱤᱧ ᱦᱮᱡ ᱠᱟᱱᱛᱮ ᱟᱫᱚ ᱧᱮᱞ ᱦᱚᱪᱚ ᱠᱮᱫ ᱯᱮᱭᱟᱹᱧ ᱮᱱᱦᱚᱸ, ᱢᱟᱱᱮ ᱟᱥᱟᱢ ᱫᱤᱥᱚᱢ ᱪᱤᱨᱟᱝ ᱡᱮᱞᱟ, ᱡᱟᱦᱟᱸ ᱫᱚ ᱞᱟᱦᱩᱴᱤ ᱵᱨᱤᱡᱽ ᱱᱚᱸᱰᱮ ᱫᱚᱠᱚ ᱢᱮᱛᱟᱜ ᱠᱟᱱᱟ᱾ ᱟᱫᱚ ᱢᱟ ᱱᱤᱭᱟᱹ ᱵᱷᱤᱰᱤᱭᱳ ᱱᱚᱸᱰᱮ ᱜᱮ ᱢᱩᱪᱟᱹᱫ ᱮᱫᱟ᱾ ᱡᱚᱦᱟᱨ᱾